ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱟᱫᱤᱛᱛᱚ ᱢᱤᱛᱨᱚ ᱥᱟᱱᱛᱷᱟᱞᱤ ᱫᱚ ᱚᱠᱚᱭᱟᱜ ᱚᱠᱚᱭ ᱧᱩᱛᱩᱢ? ᱛᱮᱞᱟ, ᱢᱚᱜᱚᱱ ᱦᱮᱢᱵᱨᱚᱢᱟᱜ ᱚᱠᱚᱭ ᱧᱩᱛᱩᱢ ᱠᱟᱱᱟ᱾ ᱫᱚᱥᱟᱨ ᱠᱩᱠᱞᱤ, ᱴᱟᱭᱜᱟᱨ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱯᱚᱫᱽᱢᱚᱥᱨᱤ ᱪᱤᱛᱛᱚ ᱴᱩᱰᱩ᱾ ᱠᱟᱥᱤ ᱜᱮᱞᱮ ᱫᱚ ᱚᱠᱚᱭᱟᱜ ᱵᱟᱦᱱᱟ ᱧᱩᱛᱩᱢ? ᱛᱮᱞᱟ, ᱪᱷᱳᱴᱨᱟᱭ ᱦᱮᱢᱵᱨᱚᱢᱟᱜ᱾ ᱟᱹᱫᱤᱵᱟᱹᱥᱤ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱵᱟᱵᱩᱞᱟᱞ ᱢᱩᱨᱢᱩᱣᱟᱜ᱾ ᱟᱨᱥᱟᱞ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱪᱳᱭᱛᱚᱱᱱᱚ ᱠᱩᱢᱟᱨ ᱢᱟᱱᱰᱤᱭᱟᱜ᱾ ᱯᱟᱭᱠᱚᱱ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱠᱮᱵᱚᱞ ᱨᱟᱢ ᱥᱚᱨᱮᱱ᱾ ᱤᱱᱟᱹ ᱛᱟᱭᱚᱢ, ᱴᱷᱟᱢᱯᱟ ᱴᱷᱟᱲᱟᱝ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱱᱩᱱᱩᱞᱟᱞ ᱦᱮᱢᱵᱨᱚᱢᱟᱜ᱾ ᱯᱟᱹᱱᱤᱨ ᱯᱤᱭᱳ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱞᱚᱠᱠᱷᱤ ᱱᱟᱨᱟᱭᱚᱱ ᱢᱩᱨᱢᱩᱣᱟᱜ ᱜᱟᱱᱛᱷᱟᱲ ᱧᱩᱛᱩᱢ ᱠᱟᱱᱟ᱾ ᱨᱩᱥᱤᱠᱟ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱜᱩᱦᱤᱨᱟᱢ ᱦᱮᱢᱵᱨᱚᱢᱟᱜ ᱠᱟᱱᱟ᱾ ᱱᱮᱠᱥᱴ ᱠᱚᱥᱪᱮᱱ, ᱫᱟᱵᱟᱱᱚᱞ ᱦᱟᱸᱥᱫᱟ ᱫᱚ ᱚᱠᱚᱭᱟᱜ ᱵᱟᱦᱱᱟ ᱧᱩᱛᱩᱢ? ᱛᱮᱞᱟ, ᱚᱢᱨᱤᱛᱚ ᱦᱟᱸᱥᱫᱟᱣᱟᱜ ᱵᱟᱦᱱᱟ ᱧᱩᱛᱩᱢ ᱠᱟᱱᱟ᱾ ᱥᱤᱯᱟᱹᱦᱤ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱪᱚᱱᱰᱤ ᱥᱚᱨᱮᱱᱟᱜ᱾ ᱠᱟᱨᱟᱢ ᱰᱟᱹᱨ ᱫᱚ ᱚᱠᱚᱭᱟᱜ ᱵᱟᱦᱱᱟ ᱧᱩᱛᱩᱢ? ᱛᱮᱞᱟ, ᱢᱟᱱᱤᱠ ᱪᱟᱸᱫᱽ ᱦᱟᱸᱥᱫᱟᱣᱟᱜ᱾ ᱥᱮᱫᱟᱭ ᱥᱤᱨᱡᱚᱞ ᱫᱚ ᱚᱠᱚᱭᱟᱜ ᱵᱟᱦᱱᱟ ᱧᱩᱛᱩᱢ? ᱛᱮᱞᱟ, ᱨᱟᱢᱠᱤᱥᱚᱱ ᱢᱩᱨᱢᱩᱣᱟᱜ ᱵᱟᱦᱱᱟ ᱧᱩᱛᱩᱢ ᱠᱟᱱᱟ᱾ ᱠᱩᱠᱞᱤ, ᱡᱚᱥ ᱥᱟᱶᱛᱟᱞ ᱫᱚ ᱚᱠᱚᱭᱟᱜ ᱵᱟᱦᱱᱟ ᱧᱩᱛᱩᱢ? ᱛᱮᱞᱟ, ᱡᱚᱞᱮᱥᱥᱚᱨ ᱥᱚᱨᱮᱱᱟᱜ ᱵᱟᱦᱱᱟ ᱧᱩᱛᱩᱢ᱾ ᱞᱟᱹᱣᱲᱤᱭᱟᱹ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱢᱟᱹᱡᱷᱤᱨᱟᱢ ᱥᱚᱨᱮᱱᱟᱜ᱾ ᱩᱯᱟᱹᱞ ᱵᱟᱦᱟ ᱫᱚ ᱚᱠᱚᱭᱟᱜ ᱵᱟᱦᱱᱟ ᱧᱩᱛᱩᱢ? ᱛᱮᱞᱟ, ᱪᱚᱱᱫᱨᱚ ᱢᱚᱣᱞᱮᱥᱥᱚᱨ ᱢᱟᱨᱟᱱᱰᱤᱭᱟᱜ᱾ ᱨᱟᱹᱥᱠᱟᱹ ᱫᱚ ᱚᱠᱚᱭᱟᱜ ᱫᱟᱱᱟᱝ ᱧᱩᱛᱩᱢ? ᱛᱮᱞᱟ, ᱫᱤᱵᱮᱱᱫᱨᱚ ᱴᱩᱰᱩᱣᱟᱜ᱾ ᱥᱤᱠᱟᱹᱨᱤᱭᱟᱹ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱥᱤᱠᱟᱹᱨ ᱠᱤᱥᱠᱩᱣᱟᱜ ᱜᱟᱱᱛᱷᱟᱲ ᱧᱩᱛᱩᱢ ᱠᱟᱱᱟ᱾ ᱠᱩᱠᱞᱤ, ᱫᱤᱞᱠᱷᱩᱥ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱥᱩᱱᱤᱞ ᱦᱮᱢᱵᱨᱚᱢᱟᱜ ᱜᱟᱱᱛᱷᱟᱲ ᱧᱩᱛᱩᱢ᱾ ᱢᱚᱥᱛᱟᱱᱟ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱦᱚᱨᱢᱚᱱ ᱵᱮᱥᱨᱟᱦᱟᱜ ᱜᱟᱱᱛᱷᱟᱲ ᱧᱩᱛᱩᱢ᱾ ᱪᱟᱥᱟ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱵᱷᱮᱭᱭᱟ ᱦᱟᱸᱥᱫᱟᱦᱟᱜ᱾ ᱢᱟᱨᱥᱟᱞ ᱦᱮᱢᱵᱨᱚᱢ ᱫᱚ ᱚᱠᱚᱭᱟᱜ ᱫᱟᱱᱟᱝ ᱧᱩᱛᱩᱢ? ᱛᱮᱞᱟ, ᱯᱚᱨᱤᱢᱚᱞ ᱦᱮᱢᱵᱨᱚᱢᱟᱜ ᱫᱟᱱᱟᱝ ᱧᱩᱛᱩᱢ ᱠᱟᱱᱟ᱾ ᱤᱱᱟᱹ ᱛᱟᱭᱚᱢ, ᱠᱷᱮᱨᱣᱟᱞ ᱥᱚᱨᱮᱱ ᱫᱚ ᱚᱠᱚᱭᱟᱜ ᱵᱟᱦᱱᱟ ᱧᱩᱛᱩᱢ? ᱛᱮᱞᱟ, ᱠᱟᱞᱤᱯᱚᱫᱚ ᱥᱚᱨᱮᱱᱟᱜ ᱵᱟᱦᱱᱟ ᱧᱩᱛᱩᱢ᱾ ᱠᱟᱡᱚᱞᱤ ᱥᱚᱨᱮᱱ ᱫᱚ ᱚᱠᱚᱭᱟᱜ ᱵᱟᱦᱱᱟ ᱧᱩᱛᱩᱢ? ᱛᱮᱞᱟ, ᱡᱚᱜᱚᱱᱱᱟᱛᱷ ᱥᱚᱨᱮᱱ᱾ ᱡᱤᱣᱤ ᱨᱟᱲᱮᱡ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱥᱮᱢ ᱥᱩᱱᱫᱚᱨ ᱵᱮᱥᱨᱟᱦᱟᱜ᱾ ᱢᱩᱨᱩᱫ ᱵᱟᱦᱟ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱥᱤᱵᱩᱞᱟᱞ ᱠᱤᱥᱠᱩᱣᱟᱜ᱾ ᱥᱤᱠᱟᱹᱨᱴᱤᱭᱟᱹ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱨᱚᱵᱤᱱᱫᱨᱚᱱᱟᱛᱷ ᱥᱚᱨᱮᱱᱟᱜ᱾ ᱱᱮᱠᱥᱴ ᱠᱚᱥᱪᱮᱱ, ᱞᱮᱴᱮ ᱥᱤᱝ ᱫᱚ ᱚᱠᱚᱭᱟᱜ ᱵᱟᱦᱱᱟ ᱧᱩᱛᱩᱢ? ᱛᱮᱞᱟ, ᱪᱚᱱᱰᱤᱪᱚᱨᱚᱱ ᱠᱤᱥᱠᱩ᱾ ᱪᱟᱢᱯᱟ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱫᱚᱥᱚᱨᱚᱛᱷ ᱢᱩᱨᱢᱩᱣᱟᱜ ᱜᱟᱱᱛᱷᱟᱲ ᱧᱩᱛᱩᱢ ᱠᱟᱱᱟ᱾ ᱱᱮᱠᱥᱴ ᱠᱚᱥᱪᱮᱱ, ᱠᱚᱭᱢᱟ ᱡᱩᱜᱤ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ, ᱜᱩᱨᱩᱫᱟᱥ ᱢᱩᱨᱢᱩᱣᱟᱜ ᱜᱟᱱᱛᱷᱟᱲ ᱧᱩᱛᱩᱢ᱾ ᱠᱟᱹᱥᱟᱹᱭ ᱠᱩᱣᱟᱹᱨᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱵᱳᱭᱫᱚᱱᱟᱛᱷ ᱥᱚᱨᱮᱱᱟᱜ᱾ ᱥᱮᱵᱮᱞ ᱥᱟᱨᱡᱚᱢ ᱫᱚ ᱚᱠᱚᱭᱟᱜ ᱵᱟᱦᱱᱟ ᱧᱩᱛᱩᱢ? ᱛᱮᱞᱟ ᱥᱩᱥᱤᱞ ᱦᱮᱢᱵᱨᱚᱢᱟᱜ᱾ ᱛᱟᱨᱟᱥᱤᱧ ᱵᱟᱥᱠᱮ ᱫᱚ ᱚᱠᱚᱭᱟᱜ ᱵᱟᱦᱱᱟ ᱧᱩᱛᱩᱢ? ᱛᱮᱞᱟ ᱴᱩᱨᱤᱭᱟᱹ ᱪᱟᱸᱫᱽ ᱵᱟᱥᱠᱮᱭᱟᱜ᱾ ᱠᱩᱠᱢᱩ ᱠᱩᱦᱩ ᱫᱚ ᱚᱠᱚᱭᱟᱜ ᱚᱠᱚᱭ ᱧᱩᱛᱩᱢ? ᱛᱮᱞᱟ ᱥᱚᱯᱚᱱ ᱯᱟᱨᱟᱢᱟᱱᱤᱠᱟᱜ᱾ ᱟᱹᱫᱤᱢ ᱥᱟᱱᱛᱟᱲ ᱫᱚ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ ᱨᱟᱢᱮᱥᱣᱚᱨ ᱢᱩᱨᱢᱩᱣᱟᱜ᱾ ᱧᱩᱦᱩᱢ ᱦᱮᱢᱵᱨᱚᱢ ᱫᱚ ᱚᱠᱚᱭᱟᱜ ᱵᱟᱦᱱᱟ ᱧᱩᱛᱩᱢ? ᱛᱮᱞᱟ ᱨᱟᱢᱫᱷᱚᱱ ᱦᱮᱢᱵᱨᱚᱢᱟᱜ ᱵᱟᱦᱱᱟ ᱧᱩᱛᱩᱢ ᱠᱟᱱᱟ᱾ ᱱᱮᱥᱞᱟᱞ ᱦᱮᱢᱵᱨᱚᱢ ᱫᱚ ᱚᱠᱚᱭᱟᱜ ᱵᱟᱦᱱᱟ ᱧᱩᱛᱩᱢ? ᱛᱮᱞᱟ ᱜᱳᱣᱨᱚᱪᱚᱱᱫᱨᱚ ᱦᱮᱢᱵᱨᱚᱢᱟᱜ᱾ ᱵᱟᱥᱠᱮᱨᱟᱢ ᱥᱩᱱᱫᱚᱨᱚᱢ ᱫᱚ ᱚᱠᱚᱭᱟᱜ ᱵᱟᱦᱱᱟ ᱧᱩᱛᱩᱢ? ᱛᱮᱞᱟ ᱨᱟᱢ ᱥᱩᱱᱫᱚᱨ ᱵᱟᱥᱠᱮᱭᱟᱜ᱾ ᱥᱨᱤ ᱠᱚᱞᱭᱟᱱ ᱵᱟᱦᱱᱟ ᱧᱩᱛᱩᱢ ᱫᱚ ᱚᱠᱚᱭᱟᱜ ᱠᱟᱱᱟ? ᱛᱮᱞᱟ ᱠᱟᱹᱱᱟᱹᱭᱞᱟᱞ ᱴᱩᱰᱩᱣᱟᱜ ᱠᱟᱱᱟ᱾ ᱥᱮᱸᱜᱮᱞ ᱢᱟᱨᱢᱟᱨ ᱫᱚ ᱚᱠᱚᱭᱟᱜ ᱫᱟᱱᱟᱝ ᱧᱩᱛᱩᱢ? ᱛᱮᱞᱟ ᱫᱟᱥᱚᱨᱚᱛᱷᱤ ᱢᱟᱹᱡᱷᱤᱭᱟᱜ᱾ ᱠᱤᱥᱟᱹᱬ ᱫᱚ ᱚᱠᱚᱭᱟᱜ ᱫᱟᱱᱟᱝ ᱧᱩᱛᱩᱢ? ᱛᱮᱞᱟ ᱟᱫᱤᱛᱛᱚ ᱠᱩᱢᱟᱨ ᱢᱟᱱᱰᱤᱭᱟᱜ᱾ ᱵᱤᱡᱽᱨᱟ ᱥᱟᱱᱛᱟᱞ ᱚᱠᱚᱭᱟᱜ ᱫᱟᱱᱟᱝ ᱧᱩᱛᱩᱢ? ᱛᱮᱞᱟ ᱪᱳᱣᱫᱷᱩᱨᱤ ᱦᱟᱸᱥᱫᱟᱦᱟᱜ᱾ ᱥᱚᱥᱚ ᱫᱚ ᱚᱠᱚᱭᱟᱜ ᱵᱟᱦᱱᱟ ᱧᱩᱛᱩᱢ? ᱛᱮᱞᱟ ᱜᱩᱨᱩᱯᱚᱫᱚ ᱦᱟᱸᱥᱫᱟᱦᱟᱜ᱾ ᱤᱱᱟᱹ ᱛᱟᱭᱚᱢ ᱥᱟᱹᱨᱤ ᱫᱷᱚᱨᱚᱢ ᱦᱟᱸᱥᱫᱟ ᱚᱠᱚᱭᱟᱜ ᱫᱟᱱᱟᱝ ᱧᱩᱛᱩᱢ? ᱛᱮᱞᱟ ᱵᱟᱥᱩᱫᱮᱵ ᱦᱟᱸᱥᱫᱟᱦᱟᱜ᱾ ᱨᱟᱹᱛ ᱪᱚᱨᱟ ᱚᱠᱚᱭᱟᱜ ᱚᱠᱚᱭ ᱧᱩᱛᱩᱢ? ᱛᱮᱞᱟ ᱵᱟᱨᱚᱱ ᱵᱟᱥᱠᱮᱭᱟᱜ ᱠᱟᱱᱟ᱾ ᱛᱚᱲᱮ ᱥᱩᱛᱟᱹᱢ ᱚᱠᱚᱭᱟᱜ ᱵᱟᱦᱱᱟ ᱧᱩᱛᱩᱢ? ᱛᱮᱞᱟ ᱱᱟᱨᱟᱭᱚᱱ ᱥᱚᱨᱮᱱᱟᱜ᱾ ᱥᱚᱢᱤᱨ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ ᱰᱚᱢᱚᱱ ᱥᱟᱦᱩ ᱥᱚᱢᱤᱨᱟᱜ᱾ ᱥᱮᱢ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ ᱨᱩᱯᱱᱟᱨᱟᱭᱚᱱ ᱴᱩᱰᱩᱣᱟᱜ᱾ ᱞᱟᱝᱛᱤᱛᱤ ᱫᱚ ᱚᱠᱚᱭᱟᱜ ᱵᱟᱦᱱᱟ ᱧᱩᱛᱩᱢ? ᱛᱮᱞᱟ ᱢᱚᱫᱚᱱ ᱢᱳᱦᱚᱱ ᱢᱩᱨᱢᱩᱣᱟᱜ᱾ ᱠᱷᱮᱨᱣᱟᱞ ᱵᱟᱹᱭᱥᱟᱹ ᱫᱚ ᱚᱠᱚᱭᱟᱜ ᱜᱟᱱᱛᱷᱟᱲ ᱧᱩᱛᱩᱢ? ᱛᱮᱞᱟ ᱥᱟᱨᱚᱫᱟ ᱯᱨᱚᱥᱟᱫᱽ ᱠᱤᱥᱠᱩᱣᱟᱜ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾